ᱫᱟᱨᱮ ᱫᱚ ᱫᱟᱨᱮ ᱠᱟᱱᱟ ᱥᱟᱹᱨᱤ᱾ ᱯᱩᱨᱟᱹ᱾ ᱤᱠᱷᱟᱹᱱ ᱛᱟᱞᱮ ᱫᱟᱨᱮ ᱫᱚ ᱦᱮᱢᱟᱞ ᱩᱢᱩᱞ ᱫᱚ ᱛᱤᱥ ᱦᱚᱸ ᱵᱟᱭ ᱮᱢ ᱫᱟᱲᱮᱭᱟᱢᱟ᱾ ᱦᱮᱸ᱾ ᱡᱩᱫᱤ ᱛᱟᱞᱮ ᱫᱟᱨᱮ ᱦᱮᱢᱟᱞ ᱩᱢᱩᱞ ᱟᱥᱛᱮ ᱡᱚᱠᱷᱚᱱ ᱛᱟᱞᱮ ᱫᱟᱨᱮ ᱵᱩᱴᱟᱹ ᱛᱮᱢ ᱦᱤᱡᱩᱜ ᱠᱟᱱᱟ, ᱛᱚᱵᱮ ᱵᱟᱹᱧ ᱢᱟᱱᱟ ᱵᱟᱨᱚᱱ ᱢᱮᱭᱟ᱾ ᱵᱟᱭ ᱢᱟᱱᱟ ᱵᱟᱨᱚᱱ ᱢᱮᱭᱟ᱾ ᱤᱠᱷᱟᱹᱱ ᱛᱟᱞᱮ ᱫᱟᱨᱮ ᱫᱚ ᱛᱤᱥ ᱦᱚᱸ ᱦᱮᱢᱟᱞ ᱩᱢᱩᱞ ᱵᱟᱭ ᱮᱢ ᱫᱟᱲᱮᱭᱟᱢᱟ᱾ ᱩᱱ ᱡᱚᱠᱷᱚᱱ ᱱᱚᱣᱟ ᱢᱚᱱᱮ ᱡᱤᱣᱤ ᱟᱞᱚᱭ ᱨᱟᱜᱽ ᱛᱟᱢ ᱢᱟ, ᱟᱞᱚᱭ ᱨᱟᱜᱽ ᱛᱟᱢ ᱢᱟ᱾ ᱪᱟᱸᱫᱚ ᱵᱚᱸᱜᱟ ᱡᱷᱚᱛᱚᱣᱟᱜ ᱛᱮᱫᱚ ᱵᱟᱭ ᱯᱩᱨᱚᱱ ᱢᱮᱭᱟ ᱵᱷᱚᱜᱟᱱᱫᱟ᱾ ᱡᱟᱦᱟᱸ ᱵᱟ ᱡᱟᱦᱟᱱᱟᱜ ᱛᱮᱜᱮ ᱠᱷᱟᱴᱚ ᱢᱮ ᱜᱮᱭᱟ᱾ ᱠᱚᱲᱟ ᱠᱟᱱᱟᱭ ᱡᱟᱹᱱᱤᱡ, ᱥᱮ ᱠᱩᱲᱤ ᱠᱟᱱᱟᱭ? ᱫᱩᱞᱟᱹᱲ ᱥᱩᱠ ᱧᱟᱢ ᱞᱟᱹᱜᱤᱫ ᱛᱮ ᱠᱷᱟᱱ ᱠᱚᱲᱟ ᱠᱟᱱᱟᱭ᱾ ᱴᱟᱠᱟ ᱯᱚᱭᱥᱟ ᱥᱩᱠ ᱥᱟᱱᱛᱤ ᱦᱤᱲᱤᱧ ᱛᱮ ᱦᱩᱭᱩᱜᱼᱟ ᱢᱟ᱾ ᱯᱩᱨᱟᱹ ᱪᱤᱠᱟᱹ ᱛᱚᱨᱟ ᱠᱤᱱ ᱠᱚ ᱵᱤᱞᱤᱫᱟ᱾ ᱩᱱᱟᱹᱜ ᱞᱟᱹᱭ ᱠᱟᱛᱮ ᱨᱮᱦᱚᱸ ᱡᱚᱠᱷᱚᱱ ᱤᱧᱟᱹᱜ ᱠᱟᱛᱷᱟ ᱵᱟᱢ ᱢᱟᱱᱟᱣ ᱵᱟᱛᱟᱣᱮᱜᱼᱟ, ᱛᱚᱵᱮ ᱴᱷᱤᱠ ᱜᱮᱭᱟ, ᱡᱷᱤᱡ ᱟᱢ ᱠᱟᱹᱱᱟᱹᱧ ᱱᱚᱣᱟ ᱤᱧᱟᱹᱜ ᱫᱩᱞᱟᱹᱲ ᱴᱟᱴᱤ ᱥᱤᱢ ᱛᱮ᱾ ᱱᱚᱣᱟ ᱤᱧᱟᱹᱜ ᱫᱩᱞᱟᱹᱲ ᱚᱜᱚᱢ ᱫᱚᱨᱭᱟ ᱨᱮ ᱠᱟᱢᱥᱟᱣ ᱵᱚᱞᱚ ᱠᱟᱛᱮ ᱢᱚᱱ ᱠᱩᱥᱤ ᱯᱟᱭᱨᱟ ᱮᱱᱮᱡ ᱡᱚᱝ ᱢᱮ᱾ ᱢᱚᱱ ᱠᱩᱥᱤ ᱠᱷᱤᱞᱰᱩ ᱮᱱᱮᱡ ᱡᱚᱝ ᱢᱮ᱾ ᱢᱚᱱ ᱠᱩᱥᱤ ᱠᱷᱤᱞᱰᱩ ᱮᱱᱮᱡ ᱡᱚᱝ ᱢᱮ᱾ ᱥᱤᱨᱤᱭᱟᱥ ᱱᱟᱠᱤᱱ ᱯᱩᱨᱟᱹ ᱡᱳᱨ᱾ ᱟᱢ ᱥᱟᱹᱨᱤᱢ ᱞᱟᱹᱭᱮᱜᱼᱟ? ᱤᱧ ᱥᱟᱹᱨᱤᱧ ᱞᱟᱹᱭᱮᱜᱼᱟ, ᱢᱟᱹᱦᱤ᱾ ᱤᱧ ᱥᱟᱹᱨᱤᱧ ᱞᱟᱹᱭᱮᱜᱼᱟ᱾